ᱡᱚᱦᱟᱨ ᱫᱩᱞᱟᱹᱲ ᱴᱤᱵᱷᱤ ᱨᱮ ᱛᱮᱦᱮᱧᱟᱜ ᱢᱤᱫ ᱫᱟᱢᱟᱱ ᱠᱷᱚᱵᱚᱨ ᱛᱤᱧ ᱥᱮᱴᱮᱨ ᱮᱱᱟ ᱤᱧ ᱜᱮ ᱥᱚᱨᱮᱱ ᱥᱤᱯᱟᱹᱦᱤ᱾ ᱯᱚᱥᱪᱤᱢ ᱵᱚᱝᱜᱚ ᱨᱟᱡᱽᱡᱚ ᱥᱚᱨᱠᱟᱨᱟᱜ ᱡᱟᱦᱟᱸ ᱫᱚ ᱯᱚᱥᱪᱤᱢ ᱵᱚᱝᱜᱚ ᱥᱚᱨᱠᱟᱨ ᱡᱚᱭ ᱡᱚᱦᱟᱨ ᱢᱮᱞᱟ ᱥᱟᱱᱟᱢ ᱡᱮᱞᱟ ᱥᱟᱱᱟᱢ ᱵᱞᱚᱠ ᱨᱮᱜᱮ ᱢᱤᱫ ᱢᱤᱫ ᱛᱮ ᱢᱤᱫ ᱥᱟᱶᱛᱮ ᱦᱩᱭᱩᱜ ᱠᱟᱱᱟ᱾ 1 ᱯᱷᱮᱵᱽᱨᱩᱣᱟᱨᱤ, 2 ᱯᱷᱮᱵᱽᱨᱩᱣᱟᱨᱤ, 3 ᱯᱷᱮᱵᱽᱨᱩᱣᱟᱨᱤ, ᱱᱤᱭᱟᱹ ᱯᱮ ᱢᱟᱦᱟ ᱨᱮᱱᱟᱜ ᱟᱹᱫᱤᱵᱟᱹᱥᱤ ᱢᱮᱞᱟ, ᱡᱟᱦᱟᱸ ᱫᱚ ᱟᱹᱫᱤᱵᱟᱹᱥᱤ ᱜᱟᱛᱟᱠ ᱠᱚᱣᱟᱜ ᱡᱚᱛᱚ ᱜᱩᱞᱳ ᱡᱟᱹᱛᱤ ᱢᱮᱱᱟᱜ ᱠᱚᱣᱟ, ᱟᱠᱚᱣᱟᱜ ᱟᱯᱟᱱ ᱟᱹᱯᱤᱱ ᱟᱹᱨᱤᱪᱟᱹᱞᱤ ᱥᱮ ᱞᱟᱭᱼᱞᱟᱠᱪᱟᱨ ᱠᱚ ᱥᱟᱵ ᱫᱚᱦᱚ ᱫᱟᱲᱮᱭᱟᱜᱼᱟ ᱱᱤᱭᱟᱹ ᱢᱮᱞᱟ ᱛᱟᱞᱟᱨᱮ᱾ ᱚᱱᱠᱟ ᱜᱮ ᱫᱤᱥᱟᱹᱭᱮᱱᱟ ᱦᱩᱜᱽᱞᱤ ᱯᱟᱱᱰᱩᱣᱟ ᱵᱞᱚᱠ ᱨᱮ, ᱡᱟᱦᱟᱸ ᱫᱚ ᱥᱟᱪᱞᱟᱣ ᱫᱚᱠᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱤᱭᱟᱹ ᱡᱚᱭ ᱡᱚᱦᱟᱨ ᱢᱮᱞᱟ ᱨᱮ ᱢᱟᱨᱟᱝ ᱯᱮᱲᱟ ᱞᱮᱠᱟᱛᱮ ᱛᱟᱦᱮᱸ ᱠᱟᱱᱟᱭ ᱰᱤᱥᱴᱨᱤᱠᱴ ᱢᱮᱱᱮᱡᱟᱨ ST ST corporation ᱨᱤᱱᱤᱡ ᱢᱮᱢ ᱯᱟᱨᱢᱤᱛᱟ ᱵᱮᱱᱟᱨᱡᱤ, ᱟᱨᱦᱚᱸ BDO ᱢᱮᱢ, ᱟᱨᱦᱚᱸ ᱩᱪᱪᱚ ᱯᱚᱫᱟᱫᱷᱤᱠᱟᱨᱤ ᱠᱚ ᱥᱮᱴᱮᱨ ᱠᱚ ᱛᱟᱦᱮᱸ ᱠᱟᱱᱟ, ᱡᱟᱦᱟᱸ ᱫᱚ ᱥᱟᱱᱟᱢ ᱠᱚᱜᱮ ᱥᱟᱱᱛᱟᱲ ᱠᱚᱣᱟᱜ ᱟᱹᱱ ᱟᱹᱨᱤ ᱛᱟᱞᱟᱛᱮ ᱟᱛᱟᱝ ᱫᱟᱨᱟᱢ ᱠᱟᱹᱢᱤ ᱦᱚᱨᱟ ᱦᱩᱭᱩᱜ ᱠᱟᱱᱟ᱾ I would like to thank the Hooghly Jila Prathomik Vidyalaya Chairman মাননীয় শিল্পা নন্দী মহোদয়া, হুগলি জেলা পরিষদের সদস্যা শ্রীমতী ফুলমণি মুর্মু মহাশয়া। আমরা বরণ করে নিচ্ছি পান্ডুয়া পঞ্চায়েত সমিতির খাদ্য কর্মাধ্যক্ষ শ্রী বিরাট চৌধুরী মহাশয়কে। পান্ডুয়া পঞ্চায়েত সমিতির বন ও ভূমি কর্মাধ্যক্ষ মাননীয় শ্রী সুনীল মুর্মু মহাশয়কে। বেলুন ধামাসির গ্রাম পঞ্চায়েত প্রধান মাননীয়া মমতা হাঁসদা মহাশয়াকে, বাবলু সরেন মহাশয়কে। আমরা বরণ করে নিচ্ছি। ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱱᱚᱛ ᱥᱩᱥᱟᱹᱨᱤᱭᱟᱹ, ᱯᱚᱥᱪᱤᱢ ᱵᱚᱝᱜᱚ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮ ᱵᱮᱡᱽ ᱦᱚᱨᱚᱜ ᱠᱟᱛᱮ ᱟᱛᱟᱝ ᱫᱟᱨᱟᱢ ᱦᱩᱭᱩᱜ ᱠᱟᱱᱟ᱾ ᱦᱩᱭᱩᱜ ᱠᱟᱱᱟ, ᱱᱩᱭ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱥᱩᱥᱟᱹᱨᱤᱭᱟᱹ, ᱯᱚᱱᱚᱛ ᱥᱩᱥᱟᱹᱨᱤᱭᱟᱹ᱾ কিট ডিস্ট্রিবিউশন করছেন ডিস্ট্রিক্ট ম্যানেজার এসসি এসটি কর্পোরেশনের পারমিতা ম্যাডাম। আচ্ছা। লক্ষ্মী মুর্মু, তনুশ্রী টুডু। স্বনির্ভর দল একটু উপরে আসবেন। মুর্মু মহাশয়। ᱱᱤᱭᱟᱹ ᱡᱚᱭ ᱡᱚᱦᱟᱨ ᱢᱮᱞᱟ ᱨᱮ ᱡᱟᱦᱟᱸ ᱯᱨᱚᱫᱚᱨᱥᱚᱱᱤ ᱦᱤᱥᱟᱹᱵ ᱛᱮ ᱩᱫᱩᱜ ᱦᱩᱭ ᱠᱟᱱᱟ, ᱱᱚᱰᱮ ᱥᱟᱱᱛᱟᱲ ᱟᱹᱫᱤᱵᱟᱹᱥᱤ ᱠᱚᱨᱮᱱ ᱢᱩᱱᱤ ᱨᱤᱥᱤ ᱠᱚᱣᱟᱜ ᱪᱷᱚᱵᱤ ᱮᱢ ᱦᱩᱭ ᱠᱟᱱᱟ᱾ ᱟᱨᱦᱚᱸ ᱱᱚᱱᱛᱮ ᱫᱤᱥᱟᱹᱜ ᱠᱟᱱᱟ ᱡᱟᱦᱟᱸ ᱫᱚ ᱟᱵᱚᱱᱟᱜ ᱡᱟᱦᱮᱨ ᱛᱷᱟᱱ, ᱥᱟᱱᱛᱟᱲ ᱠᱚᱣᱟᱜ ᱡᱟᱦᱮᱨ ᱛᱷᱟᱱ ᱵᱚᱸᱜᱟ ᱵᱩᱨᱩ ᱱᱚᱰᱮ ᱥᱟᱱᱟᱢ ᱨᱚᱠᱚᱢ ᱯᱨᱚᱫᱚᱨᱥᱚᱱᱤ ᱛᱟᱞᱟᱛᱮ ᱩᱫᱩᱜ ᱠᱟᱱᱟ᱾ ᱱᱚᱰᱮ ᱢᱤᱫᱴᱟᱝ ᱥᱟᱯᱟᱵ ᱠᱚ ᱢᱮᱱᱟᱜ ᱛᱟᱵᱚᱱᱟ ᱵᱚᱸᱜᱟ ᱵᱩᱨᱩᱣᱟᱜ, ᱦᱟᱴᱟᱜ, ᱡᱚᱱᱚᱜ, ᱫᱟᱹᱨᱩ ᱮᱵᱚᱝ ᱵᱟᱹᱲᱥᱤ ᱦᱟᱯᱟ, ᱢᱟᱨᱟᱝ ᱵᱩᱨᱩᱣᱟᱜ ᱠᱟᱹᱯᱤ, ᱟᱨᱦᱚᱸ ᱟᱭᱢᱟ ᱱᱚᱰᱮ ᱥᱟᱱᱟᱢ ᱨᱚᱠᱚᱢᱟᱜ ᱥᱟᱯᱟᱵ ᱱᱚᱰᱮ ᱮᱢ ᱥᱮ ᱩᱫᱩᱜ ᱦᱩᱭ ᱠᱟᱱᱟ ᱱᱚᱰᱮ᱾ BDO madam Swati Chakraborty ছিলেন। ᱟᱨᱦᱚᱸ ᱥᱟᱱᱛᱟᱲ ᱠᱚᱣᱟᱜ ᱡᱟᱹᱛᱤᱭᱟᱹᱨᱤ ᱥᱟᱯᱟᱵ ᱢᱤᱫ ᱢᱤᱫ ᱛᱮ ᱩᱫᱩᱜ ᱮᱱᱟ, ᱟᱨᱦᱚᱸ ᱧᱩᱛᱩᱢᱮ ᱞᱟᱹᱭ ᱛᱚᱸᱜᱮ ᱟᱫᱟᱭ᱾ ᱪᱚᱞᱚ ᱱᱤᱛ ᱫᱚ ᱢᱤᱫ ᱢᱤᱫ ᱵᱚᱱ ᱧᱮᱞ ᱞᱮᱜᱮ ᱵᱚᱱ᱾ ᱞᱟᱹᱜᱤᱫ ᱛᱮ ᱦᱚᱴᱚ ᱠᱟᱫᱟᱭ᱾ ᱯᱟᱥᱱᱟᱣ ᱠᱮᱫ ᱛᱟᱵᱚᱱᱟᱭ᱾ ᱱᱤᱛᱚᱜ ᱫᱚᱵᱚᱱ ᱢᱚᱱᱮ ᱠᱟᱱᱟ᱾ ᱱᱚᱣᱟ ᱫᱚ ᱛᱟᱨᱣᱟᱞ᱾ ᱛᱟᱨᱣᱟᱞ ᱠᱟᱱᱟ᱾ ᱦᱮᱸ, ᱛᱟᱨᱣᱟᱞ ᱠᱟᱱ ᱛᱟᱵᱚᱱᱟ᱾ ᱠᱟᱹᱯᱤ ᱠᱟᱱ ᱛᱟᱵᱚᱱᱟ᱾ ᱟᱪᱪᱷᱟ, ᱟᱪᱪᱷᱟ᱾ ᱟᱪᱪᱷᱟ, ᱟᱪᱪᱷᱟ᱾ ᱢᱟᱱᱮ ᱥᱮᱸᱫᱽᱨᱟ ᱵᱚ ᱪᱟᱞᱟᱣ ᱞᱮᱱ ᱫᱚ ᱠᱷᱮᱪᱟ᱾ ᱴᱷᱤᱠ ᱜᱮᱭᱟ᱾ ᱦᱮᱸ, ᱦᱩᱭ ᱠᱟᱱᱟ᱾ ᱱᱤᱛᱚᱜ ᱦᱩᱭ ᱠᱟᱱᱟ, ᱱᱚᱣᱟ ᱜᱮ ᱠᱟᱡᱽ᱾ ᱱᱤᱭᱟᱹ ᱡᱚᱭ ᱡᱚᱦᱟᱨ ᱢᱮᱞᱟ ᱨᱮ ᱟᱹᱰᱤ ᱨᱚᱠᱚᱢᱟᱜ, ᱟᱭᱢᱟ ᱨᱚᱠᱚᱢᱟᱜ ᱥᱟᱯᱟᱵ ᱫᱤᱥᱟᱹᱭᱮᱱᱟ, ᱡᱟᱦᱟᱸ ᱡᱚᱢᱟᱜ ᱧᱩ ᱦᱚᱸ ᱟᱹᱫᱤᱵᱟᱹᱥᱤ ᱠᱚᱣᱟᱜ ᱥᱮ ᱥᱟᱱᱛᱟᱲ ᱟᱹᱫᱤᱵᱟᱹᱥᱤ ᱠᱚᱣᱟᱜ ᱱᱚᱰᱮ ᱯᱷᱩᱴᱮ ᱨᱟᱠᱟᱵ ᱮᱱᱟ, ᱡᱟᱦᱟᱸ ᱫᱚ ᱞᱮᱴᱚ, ᱯᱤᱴᱷᱟᱹ, ᱰᱩᱸᱵᱩᱜ, ᱟᱨᱦᱚᱸ ᱟᱭᱢᱟ ᱜᱮ᱾ ᱟᱫᱚ ᱢᱩᱞᱩᱠ ᱜᱚᱰᱮᱛ ᱰᱩᱸᱵᱩᱜ᱾ ᱰᱩᱸᱵᱩᱜ᱾ ᱥᱩᱨᱚᱡᱤᱛ ᱥᱚᱨᱮᱱ ᱢᱚᱦᱟᱥᱚᱭ᱾ ᱱᱤᱛ ᱫᱚ ᱡᱟᱦᱟᱸ ᱛᱩᱢᱫᱟᱜ ᱴᱟᱢᱟᱠ, ᱢᱟᱱᱮ ᱢᱟᱹᱱᱢᱤ ᱞᱮᱠᱟᱜᱮ ᱱᱤᱭᱟᱹ ᱦᱚᱸ ᱴᱟᱢᱟᱠ ᱛᱩᱢᱫᱟᱜ, ᱡᱚᱭ ᱨᱮᱜᱽᱲᱟ ᱠᱚᱨᱛᱟᱞ ᱥᱟᱱᱟᱢᱟᱜ ᱜᱮ ᱨᱚᱲᱟᱭ, ᱡᱟᱦᱟᱸ ᱫᱚ ᱱᱤᱛ ᱫᱚ ᱫᱤᱥᱟᱹᱜ ᱠᱟᱱᱟ ᱯᱨᱚᱫᱚᱨᱥᱚᱱᱤ ᱛᱟᱞᱟᱛᱮ᱾ ᱱᱤᱭᱟᱹ ᱡᱚᱭ ᱡᱚᱦᱟᱨ ᱢᱮᱞᱟ ᱨᱮ ᱡᱟᱦᱟᱸ ᱫᱚ ᱥᱩᱫᱷᱤᱨ ᱢᱩᱨᱢᱩ ᱜᱚᱢᱠᱮ, ᱡᱟᱦᱟᱸ ᱫᱚ ᱵᱤᱰᱤᱳ ᱥᱟᱶᱛᱮ ᱡᱟᱦᱟᱸᱭ ᱢᱟᱨᱟᱝ ᱯᱮᱲᱟ ᱛᱮ ᱥᱮᱴᱮᱨ ᱞᱮᱱᱟᱭ, ᱮᱥᱴᱤ ᱮᱥᱥᱤ ᱠᱚᱨᱯᱳᱨᱮᱥᱚᱱ ᱨᱤᱱᱤᱡ ᱢᱮᱢ, ᱡᱟᱦᱟᱸ ᱫᱚ ᱯᱟᱨᱚᱢᱤᱛᱟ ᱵᱮᱱᱟᱨᱡᱤ, ᱥᱟᱱᱟᱢᱟᱜ ᱮ ᱩᱫᱩᱜ ᱟᱫᱮᱭᱟ ᱱᱚᱰᱮ ᱴᱷᱮᱱ᱾ ᱡᱟᱦᱟᱸ ᱯᱨᱚᱫᱚᱨᱥᱚᱱᱤ ᱢᱮᱞᱟ ᱠᱚ ᱥᱮᱴᱮᱨ ᱠᱟᱱᱟ, ᱰᱩᱸᱵᱩᱜ, ᱞᱮᱴᱚ, ᱟᱨᱦᱚᱸ ᱯᱤᱴᱷᱟᱹ ᱥᱟᱶᱛᱮ ᱟᱵᱚᱱᱟᱜ ᱡᱟᱹᱛᱤᱭᱟᱹᱨᱤ ᱥᱟᱯᱟᱵ ᱠᱚ ᱥᱚᱸᱜᱮ ᱟᱨᱦᱚᱸ ᱱᱤᱭᱟᱹ ᱡᱚᱭ ᱡᱚᱦᱟᱨ ᱢᱮᱞᱟ ᱨᱮ ᱥᱟᱱᱟᱢ ᱨᱚᱠᱚᱢ ᱟᱹᱫᱤᱵᱟᱹᱥᱤ ᱠᱚ ᱥᱮᱴᱮᱨ ᱠᱚ ᱛᱟᱦᱮᱸ ᱠᱟᱱᱟ, ᱛᱟᱨ ᱢᱩᱫᱽᱨᱮ ᱥᱟᱱᱛᱟᱲ ᱠᱚᱜᱮ ᱵᱮᱥᱤ ᱠᱚ ᱥᱮᱴᱮᱨ ᱞᱮᱱᱟ᱾ ᱛᱚ ᱱᱤᱛ ᱫᱚ ᱡᱟᱦᱟᱸ ᱵᱚᱱ ᱧᱮᱞᱟᱵᱚᱱ, ᱥᱟᱱᱛᱟᱲ ᱠᱚ ᱢᱩᱫᱽᱨᱮ ᱡᱟᱦᱟᱸ ᱫᱚ ᱞᱟᱜᱽᱲᱮ ᱥᱮ ᱟᱨᱦᱚᱸ ᱡᱤᱜᱽᱨᱟᱹ ᱞᱟᱜᱽᱲᱮ, ᱱᱚᱝᱠᱟ ᱮᱱᱮᱡ ᱥᱮᱨᱮᱧ ᱛᱟᱞᱟᱛᱮ ᱥᱮ ᱠᱚᱢᱯᱤᱴᱤᱥᱚᱱ ᱛᱟᱞᱟᱛᱮ ᱥᱤᱨᱯᱟᱹ ᱢᱮᱱᱟᱜᱼᱟ᱾ ᱛᱚ ᱛᱚ ᱢᱤᱫᱴᱮᱱ ᱜᱨᱩᱯ ᱠᱚ ᱮᱱᱮᱡ ᱠᱚ ᱩᱫᱩᱜᱟ, ᱮᱱᱮᱡ ᱛᱟᱞᱟᱛᱮ ᱥᱤᱨᱯᱟᱹ ᱠᱚ ᱦᱟᱢᱮᱴ ᱡᱚᱱᱚᱜᱼᱟ᱾ ᱱᱤᱛ ᱫᱚ ᱮᱱᱮᱡ ᱵᱚᱱ ᱧᱮᱞᱟ᱾ ᱱᱤᱭᱟᱹ ᱡᱚᱭ ᱡᱚᱦᱟᱨ ᱢᱮᱞᱟ ᱨᱮ ᱟᱹᱫᱤᱵᱟᱹᱥᱤ ᱢᱩᱫᱽᱨᱮ ᱥᱟᱱᱛᱟᱲ ᱠᱚ ᱞᱮᱠᱟᱜᱮ ᱟᱨᱦᱚᱸ ᱳᱨᱟᱝ ᱠᱚ ᱥᱮᱴᱮᱨ ᱞᱮᱱᱟ, ᱡᱟᱦᱟᱸ ᱫᱚ ᱱᱤᱭᱟᱹ ᱞᱟᱠᱪᱟᱨ ᱮᱱᱮᱡ ᱥᱮᱨᱮᱧ ᱨᱮ ᱫᱟᱣ ᱠᱚ ᱦᱟᱛᱟᱣ ᱞᱮᱫᱟ᱾ ᱱᱤᱛ ᱫᱚ ᱩᱱᱠᱩᱣᱟᱜ ᱮᱱᱮᱡ ᱥᱮ ᱥᱮᱨᱮᱧ ᱛᱟᱞᱟ ᱛᱮᱵᱚ ᱮᱱᱮᱡ ᱵᱚᱱ ᱧᱮᱞᱟ᱾ Judges. ᱱᱤᱛ ᱫᱚ ᱡᱚᱭ ᱡᱚᱦᱟᱨ ᱢᱮᱞᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ 01 ᱡᱮᱞᱟ ᱯᱟᱨᱜᱟᱱᱟ ᱥᱟᱶᱛᱮ ᱯᱟᱱᱰᱩᱣᱟ ᱛᱷᱟᱱ ᱨᱤᱱᱤᱡ CDR, ᱟᱨᱦᱚᱸ ᱯᱚᱥᱪᱤᱢ ᱵᱚᱝᱜᱚ ᱯᱚᱱᱚᱛ ᱨᱤᱱᱤᱡ ᱥᱟᱱᱛᱟᱲ ᱢᱟᱪᱮᱫ ᱥᱮᱢᱞᱮᱫ ᱨᱤᱱᱤᱡ ᱯᱟᱨᱥᱮᱛ ᱜᱚᱢᱠᱮ ᱪᱮᱫ ᱮ ᱢᱮᱱᱫᱟᱭ, ᱟᱸᱡᱚᱢ ᱟᱵᱚᱱ᱾ ᱡᱚᱦᱟᱨ᱾ ᱛᱮᱦᱮᱧ ᱡᱟᱦᱟᱸ ᱯᱚᱪᱷᱤᱢ ᱵᱟᱝᱞᱟ ᱯᱚᱱᱚᱛ ᱨᱮᱱ ᱢᱩᱠᱷᱭᱟᱹ ᱢᱚᱱᱛᱨᱤ ᱢᱟᱱᱚᱛᱤᱭᱚ ᱢᱚᱢᱚᱛᱟ ᱵᱚᱱᱫᱳᱯᱟᱫᱽᱫᱷᱟᱭᱟᱜ ᱩᱫᱽᱜᱟᱹᱣᱱᱟ ᱛᱮ ᱡᱟᱦᱟᱸ ᱟᱹᱫᱤᱵᱟᱹᱥᱤ ᱡᱚᱭ ᱡᱚᱦᱟᱨ ᱢᱮᱞᱟ ᱟᱵᱚ ᱯᱚᱪᱷᱤᱢ ᱵᱟᱝᱞᱟ ᱨᱮᱱᱟᱜ 15ᱴᱤ ᱡᱮᱞᱟ ᱨᱮ ᱦᱩᱭᱩᱜ ᱠᱟᱱᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱶᱛᱮ ᱱᱚᱰᱮ ᱯᱟᱱᱰᱩᱣᱟ ᱛᱷᱟᱱᱟ CDR, ᱮᱴᱟᱜ ᱮᱴᱟᱜ ᱜᱟᱛᱮ ᱜᱟᱶᱛᱟ ᱯᱟᱦᱴᱟ ᱠᱷᱚᱱ ᱱᱚᱣᱟ ᱜᱮ ᱞᱟᱹᱭ ᱨᱮᱱᱟᱜ ᱠᱟᱛᱷᱟ ᱫᱚ ᱡᱮ ᱯᱚᱪᱷᱤᱢ ᱵᱟᱝᱞᱟ ᱨᱮᱱ ᱥᱚᱨᱠᱟᱨ ᱢᱟᱱᱚᱛᱤᱭᱚ ᱢᱚᱢᱚᱛᱟ ᱵᱚᱱᱫᱳᱯᱟᱫᱽᱫᱷᱟᱭ ᱡᱟᱦᱟᱸ ᱩᱫᱽᱫᱮᱥᱥᱚ ᱟᱛᱮᱫ ᱡᱟᱦᱟᱸ ᱠᱟᱹᱢᱤ ᱞᱟᱦᱟ ᱤᱫᱤ ᱞᱟᱹᱜᱤᱫ ᱟᱹᱫᱤᱵᱟᱹᱥᱤ ᱠᱚ ᱢᱤᱫ ᱛᱮ ᱠᱚ ᱟᱠᱚᱣᱟᱜ ᱟᱯᱱᱟᱨ ᱛᱮ ᱟᱠᱚᱣᱟᱜ ᱞᱟᱭᱼᱞᱟᱠᱪᱟᱨ ᱠᱚ ᱵᱟᱧᱪᱟᱣ ᱫᱚᱦᱚ ᱫᱟᱲᱮᱭᱟᱜ ᱢᱟ, ᱟᱠᱚᱣᱟᱜ ᱞᱟᱭᱼᱞᱟᱠᱪᱟᱨ ᱡᱤᱭᱟᱹᱲ ᱫᱚᱦᱚ ᱫᱟᱲᱮᱭᱟᱜ ᱢᱟᱠᱚ, ᱟᱠᱚ ᱟᱠᱚ ᱞᱮᱠᱟᱛᱮ ᱠᱚ ᱟᱯᱱᱟᱨ ᱫᱟᱲᱮᱭᱟᱜ ᱢᱟ, ᱟᱯᱟᱥᱩᱞ ᱫᱟᱲᱮᱭᱟᱜ ᱢᱟᱠᱚ, ᱚᱸᱰᱮ ᱡᱮ ᱢᱤᱫᱴᱮᱱ ᱯᱟᱱᱛᱷᱟᱭ ᱦᱟᱛᱟᱣ ᱟᱠᱟᱫᱟ, ᱱᱚᱜᱼᱚᱭ ᱡᱮ ᱟᱹᱫᱤᱵᱟᱹᱥᱤ ᱢᱮᱞᱟ ᱛᱟᱞᱟᱛᱮ ᱱᱚᱣᱟ ᱠᱳᱵᱷᱤᱰ ᱯᱚᱨᱤᱥᱛᱷᱤᱛᱤ ᱨᱮᱦᱚᱸ ᱛᱮᱦᱮᱧ ᱡᱮ ᱟᱹᱫᱤᱵᱟᱹᱥᱤ ᱥᱟᱱᱛᱟᱲ ᱠᱚ ᱢᱤᱫ ᱴᱷᱮᱱ ᱠᱚ ᱡᱟᱣᱨᱟ ᱟᱠᱟᱱᱟ ᱟᱨ ᱱᱚᱣᱟ ᱨᱮ ᱟᱠᱚᱣᱟᱜ ᱞᱟᱠᱪᱟᱨ ᱠᱚ ᱥᱟᱵ ᱫᱚᱦᱚᱭᱮᱫᱟ, ᱱᱚᱣᱟ ᱜᱮ ᱟᱹᱰᱤ ᱢᱟᱨᱟᱝ, ᱛᱮᱦᱮᱧ ᱠᱳᱵᱷᱤᱰ ᱯᱚᱨᱤᱥᱛᱷᱤᱛᱤ ᱨᱮᱦᱚᱸ ᱟᱹᱰᱤ ᱢᱟᱨᱟᱝ ᱡᱚᱥ ᱠᱟᱱᱟ ᱢᱮᱱᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱮ ᱮᱴᱟᱜ ᱮᱴᱟᱜ ᱜᱟᱛᱮ ᱜᱟᱶᱛᱟ ᱯᱟᱦᱴᱟ ᱠᱷᱚᱱ ᱡᱟᱦᱟᱸᱭ ᱩᱫᱽᱜᱟᱹᱣ ᱨᱮ ᱢᱮᱱᱟᱜ ᱠᱚᱣᱟ, ᱟᱞᱮ ᱞᱮ ᱢᱚᱱᱮᱭᱮᱫᱼᱟ᱾ ᱟᱨᱚ ᱮᱢᱚᱱ ᱠᱤᱪᱷᱩ ᱵᱟᱹᱠᱤ ᱵᱩᱡᱷᱟᱹᱜ ᱠᱟᱱᱟ ᱡᱮ ᱥᱚᱨᱠᱟᱨ ᱴᱷᱮᱱ ᱠᱷᱚᱱ ᱫᱟᱹᱵᱤ ᱛᱚᱞᱟᱛᱮ ᱱᱤᱭᱟᱹ ᱯᱨᱳᱜᱨᱟᱢ ᱛᱟᱞᱟᱛᱮ ᱯᱷᱚᱴᱮᱞ ᱟᱵᱚᱱ᱾ ᱱᱚᱣᱟ ᱫᱚ ᱥᱩᱫᱷᱩ ᱮᱱᱮᱡ ᱥᱮᱨᱮᱧ ᱫᱚ ᱵᱟᱝ, ᱱᱚᱣᱟ ᱥᱟᱶᱛᱮ ᱞᱟᱠᱪᱟᱨ, ᱫᱷᱚᱨᱚᱢ, ᱥᱟᱶᱛᱮ ᱟᱵᱚᱣᱟᱜ ᱡᱟᱦᱟᱸ ᱦᱮᱯᱨᱟᱣ ᱠᱚ ᱢᱮᱱᱟᱜᱼᱟ, ᱡᱮᱢᱚᱱ ᱠᱷᱮᱞᱳᱰ ᱦᱮᱯᱨᱟᱣ ᱠᱚ, ᱥᱩᱫᱷᱩ ᱯᱷᱩᱴᱵᱚᱞ ᱠᱷᱮᱞᱳᱰ ᱫᱚ ᱵᱟᱝ, ᱟᱭᱢᱟ ᱞᱮᱠᱟᱱᱟᱜ, ᱡᱮᱢᱚᱱ ᱟᱵᱚᱣᱟᱜ ᱢᱟᱱᱮ ᱥᱟᱨ ᱛᱮᱨᱮᱝ ᱦᱮᱯᱨᱟᱣ ᱠᱚ, ᱥᱟᱶᱛᱮ ᱟᱭᱢᱟ ᱡᱟᱦᱟᱸ ᱠᱚᱛᱮ ᱟᱵᱚ ᱵᱚᱱ ᱩᱯᱨᱩᱢᱚᱜᱼᱟ, ᱱᱚᱝᱠᱟᱱᱟᱜ ᱠᱟᱹᱢᱤ ᱦᱚᱨᱟ ᱠᱚ ᱡᱩᱫᱤ ᱟᱵᱚᱣᱟᱜ ᱯᱚᱪᱷᱤᱢ ᱵᱟᱝᱞᱟ ᱨᱮᱱ ᱥᱚᱨᱠᱟᱨᱮ ᱥᱟᱵᱟ ᱮᱵᱚᱝ ᱟᱹᱫᱤᱵᱟᱹᱥᱤ ᱜᱟᱛᱟᱠ ᱨᱮᱱ ᱦᱚᱲ, ᱥᱩᱫᱷᱩ ᱥᱟᱱᱛᱟᱲ ᱫᱚ ᱵᱟᱝ, ᱳᱨᱟᱸᱣ ᱢᱮᱱᱟᱜ ᱠᱚᱣᱟ, ᱟᱨᱦᱚᱸ ᱡᱟᱦᱟᱸᱭ ᱟᱹᱫᱤᱵᱟᱹᱥᱤ ᱜᱟᱛᱟᱠ ᱨᱮᱱ ᱢᱮᱱᱟᱜ ᱠᱚᱣᱟ, ᱛᱟᱭᱚᱢ ᱤᱫᱤᱜ ᱠᱟᱱᱟ ᱠᱚ, ᱩᱱᱠᱩ ᱢᱤᱫ ᱥᱟᱶᱛᱮ ᱡᱟᱛᱮ ᱟᱠᱚᱣᱟᱜ ᱩᱯᱨᱩᱢ ᱠᱚ ᱥᱟᱵ ᱫᱚᱦᱚ ᱫᱟᱲᱮᱭᱟᱜ ᱢᱟ, ᱟᱠᱚᱣᱟᱜ ᱞᱟᱠᱪᱟᱨ ᱠᱚ ᱦᱟᱨᱟ ᱵᱩᱨᱩ ᱫᱟᱲᱮᱭᱟᱜ ᱢᱟ, ᱱᱚᱝᱠᱟᱱᱟᱜ ᱢᱤᱫᱴᱟᱝ ᱩᱫᱽᱜᱟᱹᱣ ᱡᱩᱫᱤ ᱥᱟᱵ ᱫᱟᱲᱮᱭᱟᱜᱼᱟᱭ, ᱦᱟᱯᱮᱱ ᱫᱤᱱ ᱨᱮ ᱟᱹᱰᱤ ᱱᱟᱯᱟᱭᱚᱜᱼᱟ ᱢᱮᱱᱛᱮ ᱟᱞᱮ ᱯᱟᱦᱴᱟ ᱠᱷᱚᱱ ᱞᱮ ᱢᱚᱱᱮᱭᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ 01 ᱡᱮᱞᱟ ᱯᱟᱨᱜᱟᱱᱟ ᱠᱟᱹᱱᱟᱹᱧ, ᱥᱟᱶᱛᱮ ᱯᱟᱱᱰᱩᱣᱟ ᱛᱷᱟᱱᱟ ᱨᱮᱱ CDR ᱟᱨ ᱯᱚᱪᱷᱤᱢ ᱵᱟᱝᱞᱟ ᱥᱟᱱᱛᱟᱲ ᱢᱟᱪᱮᱫ ᱥᱮᱢᱞᱮᱫ ᱨᱮᱱ ᱯᱟᱨᱥᱮᱛ ᱜᱚᱢᱠᱮ ᱦᱚᱸ ᱞᱮᱠᱟᱛᱤᱧ ᱠᱟᱹᱢᱤ ᱤᱫᱤᱭᱮᱫᱟ᱾ ᱦᱮᱸ, ᱡᱚᱦᱟᱨ, ᱡᱚᱦᱟᱨ᱾ ᱱᱤᱭᱟᱹ ᱡᱚᱭ ᱡᱚᱦᱟᱨ ᱢᱮᱞᱟ ᱤᱫᱤ ᱠᱟᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱯᱚᱱᱚᱛ ᱥᱩᱥᱟᱹᱨᱤᱭᱟᱹ ᱥᱩᱫᱷᱤᱨ ᱢᱩᱨᱢᱩ ᱜᱚᱢᱠᱮ ᱪᱮᱫ ᱮ ᱢᱮᱱᱫᱟᱭ, ᱟᱹᱰᱤ ᱫᱟᱢᱟᱱ ᱠᱟᱛᱷᱟ ᱜᱮ ᱢᱮᱱ ᱥᱚᱫᱚᱨ ᱠᱮᱫᱟᱭ᱾ ᱯᱚᱪᱷᱤᱢ ᱵᱟᱝᱞᱟ ᱯᱚᱱᱚᱛ ᱨᱮᱱ ᱢᱟᱱᱚᱛᱤᱭᱟᱹ ᱢᱩᱠᱠᱷᱚᱢᱚᱱᱛᱨᱤ ᱢᱚᱢᱚᱛᱟ ᱵᱚᱱᱫᱳᱯᱟᱫᱽᱫᱷᱟᱭᱟᱜ ᱡᱟᱦᱟᱸ ᱩᱭᱦᱟᱹᱨ ᱵᱷᱟᱵᱽᱱᱟ ᱜᱚᱴᱟ ᱯᱚᱱᱚᱛ ᱛᱟᱹᱲᱤ ᱨᱮᱜᱮ ᱱᱚᱣᱟ ᱟᱹᱫᱤᱵᱟᱹᱥᱤ ᱢᱮᱞᱟ ᱛᱟᱞᱟᱛᱮ ᱡᱟᱛᱮ ᱟᱹᱫᱤᱵᱟᱹᱥᱤ ᱠᱚ ᱟᱠᱚᱣᱟᱜ ᱠᱨᱤᱥᱴᱤ ᱞᱟᱠᱪᱟᱨ ᱠᱟᱞᱪᱟᱨ ᱡᱟᱛᱮ ᱡᱚᱛᱚᱱ ᱛᱟᱦᱮᱱ ᱢᱟ, ᱚᱱᱟ ᱨᱮᱱᱟᱜ ᱢᱤᱫᱴᱟᱝ ᱠᱟᱹᱢᱤ ᱦᱚᱨᱟᱭ ᱥᱟᱵ ᱟᱠᱟᱫᱟᱭ᱾ ᱚᱱᱟ ᱨᱮᱱᱟᱜ ᱜᱮ ᱢᱤᱫ ᱠᱷᱚᱱᱰᱚᱢ ᱢᱮᱱ, ᱪᱤᱛᱟᱹᱨᱮᱢ ᱢᱮᱱ, ᱚᱱᱟ ᱱᱚᱣᱟ ᱯᱟᱹᱴᱷᱩᱣᱟᱹ ᱢᱩᱞᱩᱠ ᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱟᱱᱛᱟᱲ ᱟᱹᱫᱤᱵᱟᱹᱥᱤ ᱛᱷᱚᱠ ᱨᱮᱱ ᱥᱟᱱᱛᱟᱲ ᱠᱚ ᱟᱛᱮᱫ ᱟᱠᱚᱣᱟᱜ ᱟᱹᱨᱤᱪᱟᱹᱞᱤ, ᱱᱤᱭᱟᱢ ᱱᱮᱢᱟᱪᱟᱨ, ᱫᱷᱚᱨᱚᱢ ᱠᱚᱨᱚᱢ ᱟᱛᱮ ᱮ ᱠᱟᱹᱢᱤ ᱠᱟᱱᱟ᱾ ᱚᱱᱟᱛᱮ ᱵᱞᱚᱠ ᱨᱮᱱ ᱡᱟᱦᱟᱸᱭ ᱥᱚᱢᱚᱥᱴᱤ ᱩᱱᱱᱚᱭᱚᱱ ᱟᱫᱷᱤᱠᱟᱨᱤᱠ ᱥᱟᱶ ᱟᱭᱟᱜ ᱢᱤᱫᱴᱟᱝ ᱱᱟᱯᱟᱭ ᱥᱟᱹᱜᱟᱹᱭ ᱢᱮᱱᱟᱜ ᱛᱟᱭᱟ, ᱚᱱᱟ ᱥᱟᱹᱜᱟᱹᱭ ᱨᱮᱱᱟᱜ ᱛᱟᱨᱟᱥ ᱛᱮᱜᱮ ᱱᱚᱣᱟ ᱦᱮᱯᱨᱟᱣ ᱫᱚ ᱱᱚᱰᱮ ᱥᱚᱢᱵᱷᱚᱵ ᱦᱩᱭ ᱟᱠᱟᱱᱟ᱾ ᱚᱱᱟ ᱞᱮᱠᱟᱛᱮ ᱡᱟᱦᱟᱸ ᱠᱚ ᱱᱚᱰᱮ ᱤᱵᱷᱮᱱᱴ ᱠᱚ ᱢᱮᱱ ᱦᱚᱪᱚ ᱞᱮᱫᱟᱭ, ᱚᱱᱟ ᱤᱵᱷᱮᱱᱴ ᱠᱚᱫᱚ ᱛᱟᱦᱮᱸ ᱠᱟᱱ ᱛᱟᱵᱚᱣᱟ ᱟᱹᱫᱤᱵᱟᱹᱥᱤ ᱠᱚᱣᱟᱜ ᱡᱚᱢᱟᱜ ᱧᱩᱣᱟᱜ ᱠᱚᱫᱚ ᱪᱮᱫ ᱠᱟᱱᱟ᱾ ᱟᱫᱚ ᱮᱴᱟᱜ ᱮᱴᱟᱜ ᱟᱹᱫᱤᱵᱟᱹᱥᱤ ᱫᱚ ᱮᱠᱟᱞ ᱟᱵᱚ ᱠᱷᱚᱱ ᱫᱚᱠᱚ ᱞᱟᱛᱟᱨ ᱩᱛᱟᱹᱨ ᱟᱠᱟᱱᱟ, ᱵᱟᱠᱚ ᱠᱟᱹᱢᱤ ᱠᱟᱱᱟ, ᱟᱹᱫᱤᱵᱟᱹᱥᱤ ᱞᱮᱠᱟᱛᱮ ᱟᱠᱚᱣᱟᱜ ᱟᱭᱰᱮᱱᱴᱤᱴᱤ ᱠᱚ ᱟᱫ ᱮᱫᱟ, ᱩᱱᱠᱩ ᱫᱚ ᱵᱟঙᱟᱞᱤ ᱞᱮᱠᱟ ᱥᱮ ᱚᱱᱱᱟᱱᱱᱚ ᱡᱟᱹᱛᱤ ᱞᱮᱠᱟ ᱠᱚ ᱩᱫᱩᱜᱚᱜ ᱠᱟᱱᱟ᱾ ᱚᱱᱟᱛᱮ ᱩᱱᱠᱩᱣᱟᱜ ᱫᱚ ᱡᱟᱦᱟᱱᱟᱜ ᱚᱱᱠᱟᱱᱟᱜ ᱤᱵᱷᱮᱱᱴ ᱱᱚᱰᱮ ᱵᱟᱠᱚ ᱩᱫᱩᱜ ᱫᱟᱲᱮ ᱠᱟᱣᱫᱟ᱾ ᱢᱮᱱᱠᱷᱟᱱ ᱟᱵᱚ ᱥᱟᱱᱛᱟᱲ ᱫᱚ ᱟᱵᱚᱣᱟᱜ ᱫᱚ ᱞᱮᱛᱟᱲ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱹᱡᱷᱤ ᱵᱟᱵᱟ ᱠᱚ ᱥᱮ ᱟᱛᱳ ᱨᱮᱱ ᱜᱩᱱᱤ ᱜᱩᱨᱤᱵ ᱠᱚ ᱪᱮᱸᱜᱷᱟᱣ ᱤᱫᱤᱭᱮᱫ ᱠᱚᱱᱟ᱾ ᱚᱱᱟ ᱞᱮᱠᱟᱛᱮ ᱤᱵᱷᱮᱱᱴ ᱠᱚ ᱪᱮᱛᱟᱱ ᱨᱮ ᱡᱟᱦᱟᱸ ᱠᱚ ᱢᱮᱱᱟᱜᱼᱟ, ᱡᱚᱢ ᱧᱩ ᱪᱮᱛᱟᱱ ᱨᱮ, ᱚᱱᱟ ᱠᱚ ᱛᱮᱦᱮᱧ ᱟᱵᱚ ᱱᱚᱰᱮ ᱩᱫᱩᱜ ᱥᱚᱢᱵᱷᱚᱵ ᱦᱩᱭ ᱟᱠᱟᱱ ᱛᱟᱵᱚᱣᱟ᱾ ᱡᱮᱢᱚᱱ ᱥᱟᱱᱛᱟᱲᱤ ᱡᱚᱢᱟᱜ ᱞᱮᱠᱟ ᱛᱮᱫᱚ ᱱᱚᱰᱮ ᱥᱩᱠᱨᱤ ᱡᱤᱞ ᱯᱤᱴᱷᱟᱹ ᱵᱚ ᱩᱫᱩᱜ ᱫᱟᱲᱮ ᱠᱟᱣᱫᱟ, ᱡᱮ ᱥᱟᱱᱛᱟᱲ ᱦᱚᱲ ᱫᱚ ᱥᱩᱠᱨᱤ ᱡᱤᱞ ᱯᱤᱴᱷᱟᱹ ᱠᱚ ᱡᱚᱢᱟ, ᱮᱴᱟᱜ ᱮᱴᱟᱜ ᱡᱟᱹᱛᱤ ᱫᱚ ᱵᱟᱠᱚ ᱵᱮᱱᱟᱣᱟ᱾ ᱦᱚᱭᱛᱚ ᱢᱤᱫ ᱵᱟᱨ ᱠᱚᱠᱚ ᱡᱚᱢ ᱨᱮᱦᱚᱸ, ᱢᱮᱱᱠᱷᱟᱱ ᱟᱠᱚ ᱛᱮᱫᱚ ᱵᱟᱠᱚ ᱵᱮᱱᱟᱣ, ᱵᱟᱠᱚ ᱵᱟᱲᱟᱭᱟ᱾ ᱚᱱᱟ ᱫᱚ ᱥᱟᱱᱛᱟᱲ ᱦᱚᱯᱚᱱ ᱜᱮᱞᱮ ᱡᱚᱢ ᱜᱮᱭᱟ᱾ ᱟᱨ ᱪᱮᱫ ᱞᱮ ᱩᱫᱩᱜ ᱠᱟᱫᱟ ᱱᱚᱰᱮ? ᱢᱩᱱᱜᱟᱹ ᱨᱮᱱᱟᱜ ᱢᱟᱱᱮ ᱥᱳᱲᱮ, ᱢᱩᱱᱜᱟᱹ ᱥᱳᱲᱮ ᱱᱚᱰᱮ ᱞᱮ ᱩᱫᱩᱜ ᱟᱠᱟᱫᱟ, ᱡᱟᱦᱟᱸ ᱫᱚ ᱥᱟᱱᱛᱟᱲ ᱦᱚᱯᱚᱱ ᱜᱮ ᱟᱵᱚ ᱵᱚᱱ ᱡᱚᱢ ᱜᱮᱭᱟ, ᱚᱱᱟ ᱩᱫᱩᱜ ᱦᱩᱭ ᱟᱠᱟᱱᱟ᱾ ᱱᱚᱣᱟ ᱫᱚ ᱥᱤᱢ ᱡᱤᱞ ᱞᱮᱴᱚ ᱱᱚᱰᱮ ᱩᱫᱩᱜ ᱦᱩᱭ ᱟᱠᱟᱱᱟ ᱤᱵᱷᱮᱱᱴ ᱞᱮᱠᱟᱛᱮ᱾ ᱟᱨᱦᱚᱸ ᱯᱤᱴᱷᱟᱹ ᱰᱩᱸᱵᱩᱜ ᱠᱚᱢᱟ ᱢᱮᱱᱟᱜ ᱜᱮ, ᱚᱱᱟ ᱡᱚᱢᱟᱜ ᱞᱮᱠᱟᱛᱮ ᱩᱫᱩᱜ ᱦᱩᱭ ᱟᱠᱟᱱᱟ᱾ ᱚᱱᱟ ᱛᱟᱞᱟᱨᱮ ᱟᱹᱫᱤᱵᱟᱹᱥᱤ ᱠᱚ ᱵᱷᱤᱛᱨᱤ ᱨᱮᱜᱮ ᱥᱟᱱᱛᱟᱲ ᱦᱚᱯᱚᱱᱟᱜ ᱡᱟᱦᱟᱸ ᱯᱚᱵᱤᱛᱨᱚ ᱡᱟᱦᱮᱨ ᱛᱷᱟᱱ ᱛᱟᱵᱚᱱ, ᱚᱱᱟ ᱪᱤᱛᱟᱹᱨ ᱛᱟᱞᱟᱛᱮ ᱥᱚᱨᱠᱟᱨ ᱵᱟᱦᱟᱫᱩᱨ ᱟᱵᱚ ᱵᱚ ᱩᱫᱩᱜ ᱫᱟᱲᱮ ᱠᱟᱣᱫᱮᱭᱟ ᱡᱮ ᱱᱚᱣᱟ ᱫᱚ ᱟᱹᱫᱤᱵᱟᱹᱥᱤ ᱠᱚᱣᱟᱜ ᱥᱮ ᱥᱟᱱᱛᱟᱲ ᱦᱚᱯᱚᱱᱟᱜ ᱱᱚᱣᱟ ᱫᱷᱚᱨᱢᱤᱭᱚ ᱥᱛᱷᱟᱱ, ᱡᱟᱦᱮᱨ ᱛᱷᱟᱱ ᱠᱟᱱᱟ᱾ ᱱᱚᱣᱟ ᱤᱫᱤ ᱠᱟᱛᱮ ᱟᱞᱮ ᱵᱟᱨ ᱵᱟᱨ ᱞᱮ ᱱᱮᱦᱚᱨ ᱟᱠᱟᱱᱟ ᱚᱞ ᱵᱮᱞ ᱛᱟᱞᱟ ᱛᱮᱦᱚᱸ, ᱡᱟᱛᱮ ᱯᱨᱚᱛᱛᱮᱠᱴᱤ ᱫᱷᱚᱨᱢᱤᱭᱚ, ᱥᱟᱱᱛᱟᱲᱟᱜ ᱯᱨᱚᱛᱛᱮᱠᱴᱤ ᱫᱷᱚᱨᱢᱤᱭᱚ ᱡᱟᱦᱮᱨ ᱛᱷᱟᱱ ᱠᱚ ᱡᱟᱛᱮ ᱨᱮᱠᱚᱨᱰ ᱵᱷᱩᱠᱛᱚ ᱦᱩᱭᱩᱜ ᱢᱟ ᱮᱵᱚᱝ ᱚᱱᱟ ᱯᱚᱵᱤᱛᱨᱚ ᱵᱚᱡᱟᱭ ᱞᱟᱹᱜᱤᱫ ᱡᱟᱛᱮ ᱨᱚᱠᱠᱷᱚᱱᱟ ᱵᱮᱠᱠᱷᱚᱱᱟ ᱦᱩᱭᱩᱜ ᱢᱟ᱾ ᱱᱤᱭᱟᱹ ᱠᱟᱛᱷᱟ ᱠᱚ ᱛᱮᱦᱮᱧ ᱡᱟᱦᱟᱸᱭ ᱟᱫᱷᱤᱠᱟᱨᱤᱠ ᱠᱚᱠᱚ ᱦᱮᱡ ᱞᱮᱱᱟ ᱡᱮᱞᱟ ᱨᱮᱱ, ᱛᱚ ᱩᱱᱠᱩ ᱠᱚ ᱞᱟᱹᱭ ᱦᱩᱭ ᱟᱠᱟᱱᱟ᱾ ᱚᱱᱟ ᱥᱟᱶ ᱥᱟᱶᱛᱮ ᱩᱱᱤ ᱢᱮᱱ ᱠᱮᱫᱟᱭ, ᱟᱯᱮᱭᱟᱜ ᱡᱟᱹᱛᱤᱭᱟᱹᱨᱤ ᱥᱟᱯᱟᱵ ᱠᱚ ᱪᱮᱫ? ᱚᱱᱟ ᱨᱮᱱᱟᱜ ᱥᱴᱚᱞ ᱛᱟᱞᱟᱛᱮ ᱥᱟᱱᱛᱟᱲᱟᱜ ᱜᱮ ᱱᱚᱰᱮ ᱩᱫᱩᱜ ᱥᱚᱢᱵᱷᱚᱵ ᱟᱠᱟᱱᱟ, ᱮᱴᱟᱜ ᱟᱹᱫᱤᱵᱟᱹᱥᱤ ᱫᱚ ᱵᱟᱠᱚ ᱩᱫᱩᱜ ᱫᱟᱲᱮ ᱟᱠᱟᱫ ᱛᱟᱠᱚᱣᱟ᱾ ᱪᱮᱫᱟᱜ ᱥᱚᱢᱵᱷᱚᱵ ᱟᱠᱟᱱᱟ? ᱛᱮᱦᱮᱧ ᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱛᱮ ᱛᱮᱜᱮ ᱱᱚᱣᱟ ᱥᱚᱢᱵᱷᱚᱵ ᱟᱠᱟᱱᱟ ᱡᱮ ᱟᱞᱮ ᱫᱚ ᱵᱤᱵᱷᱤᱱᱱᱚ ᱡᱟᱭᱜᱟ ᱨᱮ ᱟᱞᱮ ᱞᱮ ᱪᱟᱞᱟᱜ ᱠᱟᱱᱟ, ᱡᱟᱦᱟᱸ ᱫᱚ ᱢᱤᱪᱷᱤᱞ ᱠᱚᱨᱮ, ᱢᱤᱴᱤᱝ ᱠᱚᱨᱮ ᱞᱮ ᱪᱟᱞᱟᱜ ᱠᱟᱱᱟ, ᱥᱮ ᱟᱞᱮ ᱥᱮᱸᱫᱽᱨᱟ ᱠᱟᱨᱠᱟᱨ ᱠᱚᱨᱮ ᱞᱮ ᱪᱟᱞᱟᱜ ᱠᱟᱱᱟ᱾ ᱟᱞᱮᱭᱟᱜ ᱡᱟᱛᱮ ᱡᱟᱹᱛᱤᱭᱟᱹᱨᱤ ᱥᱟᱯᱟᱵ ᱠᱟᱱ ᱛᱟᱞᱮᱭᱟ ᱟᱜᱼᱥᱟᱨ, ᱠᱟᱹᱯᱤ, ᱱᱚᱣᱟ ᱫᱚ ᱟᱞᱮᱭᱟᱜ ᱡᱟᱹᱛᱤᱭᱟᱹᱨᱤ ᱥᱟᱯᱟᱵ ᱠᱟᱱᱟ᱾ ᱱᱚᱣᱟ ᱥᱟᱯᱟᱵ ᱟᱛᱮ ᱞᱮ ᱪᱟᱞᱟᱣ ᱞᱮᱱᱠᱷᱟᱱ ᱯᱩᱞᱤᱥᱟᱜ ᱦᱮᱯᱟᱡᱚᱛ ᱠᱚᱨᱮ ᱞᱮ ᱯᱟᱲᱟᱜ ᱠᱟᱱᱟ᱾ ᱟᱞᱮ ᱫᱚ ᱮᱴᱟᱜ ᱜᱮᱯᱮ ᱢᱚᱱᱮᱭᱮᱫ ᱞᱮᱭᱟ, ᱱᱩᱠᱩ ᱫᱚ ᱥᱚᱱᱛᱨᱟᱥᱵᱟᱫᱤ ᱠᱟᱱᱟ ᱠᱚ, ᱱᱩᱠᱩ ᱫᱚ ᱢᱟᱣᱵᱟᱫᱤ ᱠᱟᱱᱟ ᱠᱚ, ᱱᱚᱣᱟ ᱛᱚᱠᱢᱟ ᱮᱢ ᱦᱩᱭᱩᱜ ᱠᱟᱱᱟ᱾ ᱢᱮᱱᱠᱷᱟᱱ ᱟᱞᱮ ᱫᱚ ᱥᱚᱱᱛᱨᱟᱥᱵᱟᱫᱤ ᱦᱚᱸᱞᱮ ᱵᱟᱝ ᱠᱟᱱᱟ, ᱟᱞᱮ ᱫᱚ ᱢᱟᱣᱵᱟᱫᱤ ᱦᱚᱸᱞᱮ ᱵᱟᱝ ᱠᱟᱱᱟ᱾ ᱟᱞᱮᱭᱟᱜ ᱱᱚᱣᱟ ᱫᱚ ᱪᱤᱨᱚ ᱪᱚᱨᱤᱛᱚ, ᱟᱞᱮᱭᱟᱜ ᱱᱚᱣᱟ ᱫᱚ ᱟᱹᱨᱤ ᱠᱟᱱ ᱛᱟᱞᱮᱭᱟ, ᱟᱞᱮᱭᱟᱜ ᱱᱚᱣᱟ ᱫᱷᱚᱨᱢᱤᱭᱚ ᱱᱚᱣᱟ ᱥᱟᱯᱟᱵ ᱠᱟᱱ ᱛᱟᱞᱮᱭᱟ᱾ ᱚᱱᱟ ᱞᱮᱠᱟᱛᱮ ᱩᱱᱠᱩ ᱵᱩᱡᱷᱟᱹᱣ ᱦᱚᱪᱚ ᱦᱩᱭ ᱟᱠᱟᱱᱟ, ᱩᱱᱠᱩ ᱩᱫᱩᱜ ᱦᱩᱭ ᱟᱠᱟᱱᱟ᱾ ᱚᱱᱟ ᱥᱟᱶ ᱥᱟᱶᱛᱮ ᱛᱮᱦᱮᱧ ᱡᱟᱦᱟᱸ ᱡᱟᱱᱟᱢ ᱯᱟᱹᱨᱥᱤ ᱚᱞᱪᱤᱠᱤ ᱞᱤᱯᱤ ᱛᱮ ᱯᱨᱟᱛᱷᱚᱢᱤᱠ ᱥᱛᱚᱨ ᱠᱷᱚᱱ ᱵᱤᱥᱥᱚᱵᱤᱫᱽᱫᱟᱞᱚᱭ ᱫᱷᱟᱹᱨᱤᱡ ᱛᱮ ᱡᱟᱦᱟᱸ ᱞᱮ ᱠᱷᱚᱡᱚᱜ ᱠᱟᱱ, ᱥᱟᱱᱛᱟᱲ ᱦᱚᱯᱚᱱ ᱵᱟᱨ ᱵᱟᱨ ᱞᱮ ᱚᱞ ᱠᱟᱛᱮ ᱞᱮ ᱮᱢᱚᱜ ᱠᱟᱱᱟ᱾ ᱱᱤᱛᱚᱜ ᱫᱚ ᱡᱟᱦᱟᱸ ᱯᱨᱟᱭᱢᱟᱨᱤ ᱥᱮ ᱦᱟᱭ ᱥᱠᱩᱞ ᱥᱮ ᱠᱚᱞᱮᱡᱽ ᱠᱚᱨᱮ ᱢᱤᱫ ᱵᱟᱨ ᱪᱟᱞᱟᱜ ᱠᱟᱱ ᱨᱮᱦᱚᱸ, ᱯᱟᱨᱢᱟᱱᱮᱱᱴ ᱴᱤᱪᱟᱨ ᱠᱚ ᱵᱟᱝ ᱨᱤᱠᱨᱩᱴᱢᱮᱱᱴ ᱦᱩᱭᱩᱜ ᱠᱟᱱᱟ᱾ ᱥᱮ ᱟᱵᱚᱨᱮᱱ ᱡᱟᱦᱟᱸ ᱠᱚ ᱢᱮᱱᱟᱜ ᱠᱚ ᱛᱟᱵᱚᱱᱟ, ᱟᱞᱟᱫᱟ ᱞᱮᱠᱟᱛᱮ ᱥᱤᱠᱠᱷᱟ ᱵᱳᱨᱰ ᱵᱟᱝ ᱯᱨᱚᱛᱤᱥᱴᱷᱟᱜ ᱠᱟᱱᱟ᱾ ᱚᱱᱟ ᱨᱮᱱᱟᱜ ᱡᱟᱦᱟᱸ ᱵᱳᱭ ᱠᱚ, ᱡᱮ ᱚᱞᱪᱤᱠᱤ ᱫᱚ ᱪᱮᱫ ᱠᱟᱱᱟ, ᱚᱱᱟ ᱫᱚ ᱟᱵᱚᱣᱟᱜ ᱯᱩᱛᱷᱤ ᱛᱟᱞᱟᱛᱮ ᱟᱠᱚ ᱟᱫᱷᱤᱠᱟᱨᱤᱠ ᱠᱚ ᱩᱫᱩᱜ ᱦᱩᱭ ᱟᱠᱟᱱᱟ ᱟᱨ ᱞᱟᱹᱭ ᱠᱟᱛᱮ ᱵᱩᱡᱷᱟᱹᱣ ᱦᱩᱭ ᱟᱠᱟᱱᱟ᱾ ᱚᱱᱟ ᱨᱮᱱᱟᱜ ᱜᱮ ᱟᱞᱮ ᱯᱚᱥᱪᱤᱢ ᱵᱟᱝᱞᱟ ᱨᱮᱱ ᱥᱟᱱᱛᱟᱲ ᱫᱚᱞᱮ ᱟᱱᱫᱳᱞᱚᱱ ᱟᱹᱜᱩᱭᱮᱫ ᱜᱮᱭᱟ᱾ ᱚᱱᱟᱛᱮ ᱟᱢ ᱴᱷᱮᱱ ᱞᱮ ᱱᱮᱦᱚᱨᱚᱜ ᱠᱟᱱᱟ, ᱟᱢᱮᱢ ᱦᱮᱡ ᱟᱠᱟᱱᱟ᱾ ᱱᱚᱜᱼᱚᱭ ᱠᱟᱞᱮ ᱟᱞᱮᱭᱟᱜ ᱱᱚᱣᱟ ᱫᱚ ᱯᱩᱛᱷᱤ ᱠᱟᱱ ᱛᱟᱞᱮᱭᱟ, ᱱᱚᱣᱟ ᱯᱩᱛᱷᱤ ᱜᱮ ᱟᱞᱮᱭᱟᱜ ᱯᱨᱚᱛᱤᱥᱴᱷᱤᱛᱚ ᱦᱩᱭ ᱦᱚᱪᱚᱱᱤᱡ᱾ ᱟᱨ ᱱᱚᱝᱠᱟᱱᱟᱜ ᱠᱟᱛᱷᱟ ᱠᱚ ᱞᱟᱹᱭ ᱦᱩᱭ ᱟᱠᱟᱱᱟ᱾ ᱟᱨ ᱟᱠᱚ ᱦᱚᱸ ᱱᱚᱣᱟ ᱟᱵᱚ ᱯᱟᱨᱜᱟᱱᱟ ᱢᱚᱦᱚᱞ ᱯᱟᱦᱴᱟ ᱠᱷᱚᱱ ᱟᱠᱚ ᱦᱚᱸ ᱟᱠᱚᱣᱟᱜ ᱪᱤᱱᱛᱟᱹ ᱵᱷᱟᱵᱽᱱᱟ ᱡᱟᱦᱟᱸ ᱠᱚ ᱦᱟᱛᱟᱣ ᱟᱠᱟᱫᱟ, ᱟᱠᱚ ᱦᱚᱸ ᱥᱟᱨᱦᱟᱣ ᱫᱚ ᱮᱢ ᱪᱟᱞ ᱦᱩᱭ ᱟᱠᱟᱱᱟ᱾ ᱚᱱᱟ ᱥᱟᱶ ᱥᱟᱶᱛᱮ ᱟᱵᱚᱣᱟᱜ ᱞᱟᱠᱪᱟᱨ ᱵᱟᱧᱪᱟᱣ ᱫᱚᱦᱚᱭ ᱞᱟᱹᱜᱤᱫ ᱛᱮ ᱛᱮᱦᱮᱧ ᱛᱩᱨᱩᱭ ᱜᱚᱴᱟᱝ ᱫᱚᱞᱟᱜ ᱛᱮᱦᱮᱧ ᱠᱚᱢᱯᱤᱴᱤᱥᱚᱱ ᱦᱩᱭᱮᱱᱟ᱾ ᱱᱟᱯᱟᱭ ᱠᱚ ᱮᱱᱮᱡ ᱠᱮᱫ ᱨᱮᱦᱚᱸ, ᱮᱱᱛᱮ ᱨᱮᱦᱚᱸ ᱡᱟᱦᱟᱸ ᱟᱵᱚᱣᱟᱜ ᱥᱮᱫᱟᱭ ᱨᱮᱱᱟᱜ ᱡᱟᱦᱟᱸ ᱞᱟᱜᱽᱲᱮ ᱠᱟᱱᱟ, ᱚᱱᱟ ᱠᱚ ᱫᱚᱢᱮ ᱟᱸᱴ ᱥᱟᱺᱦᱤᱡ ᱵᱟᱠᱚ ᱥᱟᱵ ᱫᱚᱦᱚ ᱫᱟᱲᱮᱭᱟᱫᱟ᱾ ᱚᱱᱟ ᱡᱟᱛᱮ ᱠᱚ ᱥᱟᱵ ᱫᱚᱦᱚ ᱫᱟᱲᱮᱭᱟᱜ ᱢᱟ, ᱚᱱᱟᱛᱮ ᱵᱤᱪᱟᱹᱨᱤᱭᱟᱹ ᱯᱟᱦᱴᱟ ᱱᱚᱣᱟ ᱦᱚᱸ ᱢᱮᱱ ᱦᱩᱭᱮᱱᱟ, ᱟᱵᱚᱨᱮᱱ ᱥᱟᱱᱛᱟᱲ ᱦᱚᱯᱚᱱ ᱠᱚ ᱡᱟᱦᱟᱸᱭ ᱠᱚ ᱞᱟᱠᱪᱟᱨ ᱠᱚ ᱟᱹᱜᱩ ᱞᱮᱫᱟ, ᱡᱮ ᱟᱵᱚᱣᱟᱜ ᱡᱟᱦᱟᱸ ᱥᱮᱫᱟᱭ ᱡᱟᱦᱟᱸ ᱞᱟᱜᱽᱲᱮ ᱞᱟᱠᱪᱟᱨ ᱡᱟᱦᱟᱸ ᱢᱮᱱᱟᱜ ᱛᱟᱵᱚᱱᱟ, ᱞᱟᱸᱜᱟ ᱯᱷᱟᱨᱱᱟᱣ ᱞᱟᱜᱽᱲᱮ ᱡᱟᱦᱟᱸ ᱢᱮᱱᱟᱜᱼᱟ, ᱚᱱᱟ ᱥᱚᱴᱷᱤᱠ ᱵᱷᱟᱵᱽᱛᱮ ᱵᱟᱵᱚ ᱨᱟᱠᱟᱵ ᱫᱟᱲᱮᱭᱟᱫᱟ᱾ ᱢᱟ ᱚᱱᱟ ᱠᱚ ᱟᱨᱦᱚᱸ ᱨᱟᱠᱟᱵ ᱨᱮᱱᱟᱜ ᱪᱮᱥᱴᱟᱭ ᱛᱟᱵᱚᱱ ᱯᱮ᱾ ᱡᱟᱦᱟᱸᱭ ᱯᱮ ᱞᱟᱦᱟ ᱦᱮᱡ ᱠᱟᱱᱟ, ᱩᱱᱠᱩ ᱦᱚᱸ ᱥᱟᱨᱦᱟᱣ, ᱡᱟᱦᱟᱸᱭ ᱵᱟᱯᱮ ᱯᱳᱭᱞᱳ, ᱫᱚᱥᱟᱨ, ᱛᱮᱥᱟᱨ ᱠᱟᱱᱟ, ᱩᱱᱠᱩ ᱦᱚᱸ ᱥᱟᱨᱦᱟᱣ, ᱡᱟᱦᱟᱸᱭ ᱯᱮ ᱥᱟᱵ ᱫᱟᱵ ᱟᱠᱟᱫ ᱜᱮᱭᱟ ᱱᱤᱛ ᱦᱚᱸ, ᱩᱱᱠᱩ ᱫᱚ ᱟᱹᱰᱤ ᱟᱹᱰᱤ ᱥᱟᱨᱦᱟᱣ ᱮᱢ ᱦᱩᱭᱮᱱᱟ᱾ ᱚᱸᱰᱮ ᱫᱚ ᱟᱹᱫᱤᱵᱟᱹᱥᱤ ᱫᱚ ᱥᱟᱱᱛᱟᱲ ᱦᱚᱯᱚᱱ ᱜᱮ ᱟᱹᱰᱤ ᱥᱟᱸᱜᱮ ᱵᱚᱱ ᱥᱮᱴᱮᱨ ᱟᱠᱟᱱᱟ᱾ ᱟᱨ ᱥᱟᱱᱛᱟᱲ ᱦᱚᱯᱚᱱ ᱜᱮ ᱟᱵᱚ ᱥᱚᱢᱚᱥᱴᱤ ᱩᱱᱱᱚᱭᱚᱱ ᱟᱫᱷᱤᱠᱟᱨᱤᱠ ᱴᱷᱮᱱ ᱠᱷᱚᱱ ᱱᱚᱣᱟ ᱟᱵᱚ ᱞᱮᱠᱟᱛᱮ ᱡᱟᱛᱮ ᱦᱩᱭᱩᱜ ᱢᱟ, ᱟᱹᱫᱟᱹᱭ ᱦᱟᱛᱟᱣ ᱫᱟᱲᱮ ᱠᱟᱣᱫᱟ ᱵᱚᱱ᱾ ᱢᱮᱱᱠᱷᱟᱱ ᱥᱮᱞᱮᱫ ᱫᱚ ᱮᱴᱟᱜ ᱠᱚᱦᱚᱸ ᱠᱚ ᱥᱮᱞᱮᱫ ᱞᱮᱱᱟ, ᱳᱨᱟᱝ ᱥᱚᱢᱯᱨᱚᱫᱟᱭ ᱟᱹᱫᱤᱵᱟᱹᱥᱤ ᱠᱟᱱᱟ ᱠᱚ, ᱱᱩᱠᱩ ᱠᱚ ᱦᱮᱡ ᱟᱠᱟᱱᱟ, ᱥᱮᱴᱮᱨ ᱟᱠᱟᱱᱟ ᱠᱚ᱾ ᱢᱤᱫ ᱵᱟᱨ ᱢᱩᱸᱰᱟᱹ ᱥᱚᱢᱯᱨᱚᱫᱟᱭ, ᱱᱩᱠᱩ ᱦᱚᱸᱠᱚ ᱦᱮᱡ ᱥᱮᱴᱮᱨ ᱟᱠᱟᱱᱟ᱾ ᱟᱨ ᱱᱤᱠᱩ ᱯᱮᱭᱟ ᱟᱹᱫᱤᱵᱟᱹᱥᱤ ᱥᱚᱢᱯᱨᱚᱫᱟᱭ ᱜᱮ ᱱᱚᱰᱮ ᱫᱚ ᱛᱮᱦᱮᱧ ᱥᱮᱴᱮᱨ ᱢᱮᱱᱟᱜ ᱠᱚᱣᱟ᱾ ᱤᱧᱟᱹᱜ ᱧᱩᱛᱩᱢ ᱫᱚ ᱥᱩᱫᱷᱤᱨ ᱢᱩᱨᱢᱩ, ᱤᱧ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱯᱚᱥᱪᱤᱢ ᱵᱟᱝᱞᱟ ᱯᱚᱱᱚᱛ ᱨᱮᱱ ᱯᱚᱱᱚᱛ ᱥᱩᱥᱟᱹᱨᱤᱭᱟᱹ᱾ ᱢᱟ ᱡᱚᱦᱟᱨ ᱛᱟᱵᱚᱱ᱾ ᱱᱤᱭᱟᱹ ᱡᱚᱭ ᱡᱚᱦᱟᱨ ᱢᱮᱞᱟ ᱫᱚ ᱡᱟᱦᱟᱸ ᱫᱚ ᱥᱚᱨᱠᱟᱨᱟᱜ, ᱨᱟᱡᱽᱡᱚ ᱥᱚᱨᱠᱟᱨᱟᱜ ᱚᱱᱩᱥᱴᱷᱟᱱ ᱠᱟᱱᱟ, ᱡᱟᱦᱟᱸ ᱫᱚ ᱥᱟᱱᱛᱟᱲ ᱥᱮ ᱟᱹᱫᱤᱵᱟᱹᱥᱤ ᱟᱠᱚ ᱞᱮᱠᱟ ᱛᱮᱠᱚ ᱥᱟᱪᱞᱟᱣ ᱮᱫᱟ᱾ ᱱᱤᱭᱟᱹ ᱢᱤᱫᱴᱮᱱ ᱟᱹᱰᱤ ᱢᱟᱨᱟᱝ ᱜᱚᱨᱚᱵᱽ ᱥᱮ ᱨᱟᱹᱥᱠᱟᱹ ᱨᱮᱱᱟᱜ ᱠᱟᱛᱷᱟ ᱠᱟᱱᱟ, ᱡᱟᱦᱟᱸ ᱫᱚ ᱟᱢᱟᱜ ᱢᱮᱞᱟ ᱥᱮ ᱟᱢᱟᱜ ᱚᱱᱩᱥᱴᱷᱟᱱ ᱥᱮ ᱟᱢᱟᱜ ᱯᱚᱨᱚᱵᱽ ᱞᱮᱠᱟ ᱥᱮ ᱩᱛᱥᱚᱵᱽ ᱞᱮᱠᱟ ᱜᱮ ᱢᱟᱱᱟᱣ ᱢᱮ, ᱡᱟᱦᱟᱸ ᱫᱚ ᱟᱢᱟᱜ ᱱᱤᱡᱚᱥᱥᱚᱛᱟ ᱢᱮᱱᱟᱜ ᱛᱟᱢᱟ᱾ ᱱᱤᱭᱟᱹ ᱢᱮᱞᱟ ᱛᱟᱞᱟᱛᱮ ᱫᱤᱥᱚᱢ ᱦᱚᱲ ᱛᱟᱞᱟᱨᱮ ᱯᱷᱩᱴᱮᱞ ᱢᱮ, ᱡᱟᱦᱟᱸ ᱫᱚ ᱟᱭᱢᱟ ᱥᱚᱫᱚᱨ ᱟᱠᱟᱱᱟ, ᱟᱨᱚ ᱡᱟᱦᱟᱸ ᱠᱚ ᱢᱮᱱᱟᱜ ᱛᱟᱵᱚᱱᱟ ᱚᱱᱠᱟᱜᱮ ᱟᱜᱟᱢᱤ ᱫᱤᱱ ᱨᱮ ᱯᱷᱩᱴᱮᱞᱚᱜ ᱢᱟ, ᱱᱤᱭᱟᱹ ᱜᱮ ᱠᱚ ᱛᱟᱦᱮᱱ ᱠᱟᱱᱟ ᱥᱮ ᱱᱤᱭᱟᱹ ᱜᱮ ᱟᱥ ᱛᱟᱦᱮᱱ ᱠᱟᱱᱟ᱾ ᱪᱚᱞᱚ ᱱᱤᱛ ᱫᱚ ᱟᱨᱦᱚᱸ ᱥᱟᱱᱛᱟᱲ ᱠᱚᱣᱟᱜ ᱥᱟᱱᱟᱢ ᱨᱚᱠᱚᱢᱟᱜ ᱠᱷᱚᱵᱚᱨ ᱧᱟᱢ ᱞᱟᱹᱜᱤᱫ ᱫᱤᱱᱟᱹᱢ ᱴᱤᱵᱷᱤ ᱚᱵᱚᱥᱥᱳᱭ ᱵᱚᱱ ᱥᱟᱵᱥᱠᱨᱟᱭᱤᱵ ᱢᱟ᱾ ᱡᱟᱦᱟᱸᱭ ᱱᱟᱣᱟ ᱠᱚᱯᱮ ᱦᱤᱡᱩᱜ ᱠᱟᱱ ᱛᱟᱵᱚᱱᱟ ᱚᱵᱚᱥᱥᱳᱭ ᱵᱚᱱ ᱥᱟᱵᱥᱠᱨᱟᱭᱤᱵ ᱢᱟ ᱟᱨ ᱵᱚᱱ ᱥᱚᱸᱜᱮ ᱵᱚᱱ ᱛᱟᱦᱮᱱ ᱢᱟ᱾ ᱡᱚᱦᱟᱨ᱾